ᱥᱟᱱᱟᱢ ᱠᱚ ᱡᱚᱦᱟᱨ ᱜᱮ᱾ ᱧᱮᱞᱮᱫᱼᱟ ᱯᱮ ᱱᱚᱰᱮ ᱜᱳᱵᱤᱱᱫᱚ ᱜᱚᱢᱠᱮ ᱴᱷᱮᱱ ᱟᱹᱰᱤ ᱞᱮᱠᱟ, ᱟᱹᱰᱤ ᱟᱹᱰᱤ ᱢᱚᱰᱮᱞ, ᱟᱭᱢᱟ ᱢᱚᱰᱮᱞ ᱯᱟᱣᱟᱨ ᱣᱤᱰᱟᱨ ᱮ ᱛᱤᱸᱜᱩ ᱫᱚᱦᱚ ᱟᱠᱟᱫᱼᱟ᱾ ᱛᱚ ᱚᱱᱠᱟ ᱜᱮ ᱪᱟᱹᱥᱤ ᱵᱚᱭᱦᱟ ᱠᱚ ᱡᱩᱫᱤ ᱦᱤᱡᱩᱜ ᱥᱟᱱᱟᱭᱮᱫ ᱯᱮᱭᱟ, ᱮᱱᱠᱷᱟᱱ ᱚᱱᱟ ᱠᱚᱱᱴᱟᱠᱴ ᱱᱟᱢᱵᱟᱨ ᱨᱮ ᱯᱷᱳᱱ ᱠᱟᱛᱮ ᱯᱮ ᱦᱮᱡ ᱫᱟᱲᱮᱭᱟᱜᱼᱟ᱾ ᱮᱰᱨᱮᱥ ᱫᱚ ᱦᱩᱭᱩᱜ ᱠᱟᱱᱟ ᱴᱟᱴᱟ ᱱᱚᱜᱚᱨ, ᱡᱟᱢᱥᱮᱫᱽᱯᱩᱨ, ᱡᱷᱟᱲᱠᱷᱚᱸᱰ ᱠᱷᱚᱱ ᱞᱤᱧ ᱞᱟᱹᱭᱮᱫᱼᱟ᱾ ᱛᱚ ᱚᱱᱠᱟ ᱜᱮ ᱪᱟᱹᱥᱤ ᱵᱚᱭᱦᱟ ᱠᱚ ᱡᱩᱫᱤ ᱱᱚᱝᱠᱟ ᱢᱮᱥᱤᱱ ᱠᱚ ᱦᱟᱛᱟᱣ ᱥᱟᱱᱟᱭᱮᱫ ᱯᱮ ᱠᱷᱟᱱ, ᱡᱳᱜᱟᱡᱳᱜᱽ ᱠᱟᱛᱮᱱ ᱱᱚᱝᱠᱟ ᱟᱹᱰᱤ ᱟᱹᱰᱤ ᱟᱭᱢᱟ ᱢᱚᱰᱮᱞ ᱢᱮᱥᱤᱱ ᱯᱮ ᱦᱟᱛᱟᱣ ᱫᱟᱲᱮᱭᱟᱜᱼᱟ᱾ ᱛᱚ ᱡᱚᱦᱟᱨ ᱥᱟᱱᱟᱢ ᱠᱚ, ᱱᱚᱜᱼᱚᱭ ᱵᱤᱱ ᱧᱮᱞᱮᱫᱼᱟ ᱱᱤᱛᱚᱜ ᱱᱚᱜᱼᱚᱭ 10 HP ᱠᱟᱢᱟ ᱤᱧᱡᱤᱱ ᱨᱮ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ, ᱢᱟᱱ ᱵᱟᱡᱟᱨ ᱠᱷᱚᱱ ᱱᱩᱠᱩ ᱜᱚᱢᱠᱮ ᱛᱟᱠᱚ ᱠᱟᱢᱟ ᱤᱧᱡᱤᱱ ᱠᱚ ᱦᱟᱛᱟᱣ ᱟᱠᱟᱫᱼᱟ 10 HP ᱨᱮᱱᱟᱜ᱾ ᱱᱚᱣᱟ ᱥᱟᱶᱛᱮ ᱱᱚᱜᱼᱚᱭ ᱧᱮᱞᱮᱫᱼᱟ ᱯᱮ 40 ᱵᱞᱮᱰ ᱨᱮᱱᱟᱜ ᱨᱳᱴᱟᱵᱮᱴᱟᱨ ᱮᱢ ᱦᱩᱭᱱᱟ, ᱥᱟᱶᱛᱮ ᱚᱱᱟ ᱥᱟᱶᱛᱮ ᱰᱤᱪᱟᱨ ᱮᱢ ᱦᱩᱭ ᱟᱠᱟᱱᱟ᱾ ᱛᱚ ᱱᱚᱜᱼᱚᱭ 10 HP ᱠᱟᱢᱟ ᱤᱧᱡᱤᱱ ᱠᱚ ᱦᱟᱛᱟᱣ ᱟᱠᱟᱫᱼᱟ᱾ ᱪᱚᱞᱚ ᱜᱚᱢᱠᱮ ᱵᱚ ᱠᱩᱞᱤᱭᱮᱭᱟ ᱡᱮ ᱛᱤᱱᱟᱹᱜ ᱛᱮ ᱦᱟᱛᱟᱣ ᱠᱮᱜᱼᱟᱭ, ᱜᱚᱱᱚᱝ ᱛᱤᱱᱟᱹᱜ ᱯᱟᱲᱟᱣ ᱮᱱᱟ, ᱟᱨ ᱱᱚᱣᱟ ᱥᱟᱶᱛᱮ ᱪᱮᱫ ᱪᱮᱫ ᱯᱷᱮᱥᱤᱞᱤᱴᱤ ᱧᱟᱢ ᱠᱮᱜᱼᱟᱭ ᱜᱳᱵᱤᱱᱫᱚ ᱜᱚᱢᱠᱮ ᱴᱷᱮᱱ᱾ ᱛᱚ ᱫᱮᱞᱟ ᱵᱚᱱ ᱠᱩᱞᱤᱭᱮ ᱜᱮᱭᱟ᱾ নমস্কার দাদা। নমস্কার। দাদা, তোমাকে কি কি গোবিন্দ ভাই এটার সাথে কি কি ফ্যাসিলিটি দিল, কি কি দিল? এটা মেশিনটার সাথে সামান কি কি দিল? এটার সাথে সামানে যে 40 ব্লেডের রোটাভেটর আছে। আচ্ছা, আচ্ছা। একটা ভ্যালি বানানোর একটা ফাল দেয়া আছে। আচ্ছা, আচ্ছা। ভ্যালি বানানোর ফাল এইটা। হ্যাঁ, হ্যাঁ। দিয়েছে সাথে। আচ্ছা, 40 ব্লেডের রোটাভেটর। হ্যাঁ। আর ইঞ্জিনের সাথে ব্যাটারি দেওয়া আছে। ব্যাটারি দেয়া আছে। ঠিক। মজবুত টায়ার দিয়ে আছে। ইজি টার্ন লাগা আছে। হ্যাঁ, ইজি টার্ন লাগা আছে। ডবল পিটিও দেওয়া আছে। হ্যাঁ। ডবল পিটিও, ডবল ফেন্ডার। হ্যাঁ। মেশিনটা যে নিলে, তো এটা গিয়ার অয়েল, ইঞ্জিন অয়েল, তেল কিংবা আরো এথালে পৌঁছাবার ব্যবস্থা কি দিচ্ছে কিছু? এটা ইঞ্জিন অয়েল, তেল সব কিছু দিয়েছে, আর পৌঁছাবার জন্য একটা গাড়ি আছে, গাড়ি করে ঘর অবধি ডেলিভারি করে দিবে। গিয়ার অয়েল ডালি দিয়েছে, ইঞ্জিন অয়েল ডালি দিয়েছে, তেল ডালি দিয়েছে, তেল ডালি। স্টার্ট করেও দেখান দিল। সব কিছু আর দেখান দিল। এখন এথালে ঘর পর্যন্ত গাড়ি দিয়ে পৌঁছায় দিবে। পৌঁছান দিবে। ᱟᱪᱪᱷᱟ, ᱟᱪᱪᱷᱟ᱾ ᱜᱚᱢᱠᱮ ᱛᱟᱠᱚ ᱦᱮᱡ ᱟᱠᱟᱱᱟ ᱠᱚ ᱟᱹᱰᱤ ᱥᱟᱺᱜᱤᱧ ᱠᱷᱚᱱ, ᱢᱟᱱ ᱵᱟᱡᱟᱨ ᱠᱷᱚᱱ ᱠᱚ ᱦᱮᱡ ᱟᱠᱟᱱᱟ᱾ ᱟᱨ ᱦᱮᱡ ᱠᱟᱛᱮᱱ ᱱᱚᱣᱟ 10 HP ᱨᱮᱱᱟᱜ ᱠᱟᱢᱟ ᱤᱧᱡᱤᱱ ᱠᱚ ᱦᱟᱛᱟᱣ ᱠᱮᱜᱼᱟ᱾ ᱟᱨ ᱦᱟᱛᱟᱣ ᱠᱟᱛᱮᱱ ᱟᱹᱰᱤ ᱨᱟᱹᱥᱠᱟᱹ ᱠᱚ ᱵᱩᱡᱽ ᱮᱫᱟ᱾ ᱞᱟᱹᱭᱮᱫᱼᱟ ᱠᱚ ᱱᱚᱝᱠᱟ ᱜᱮ ᱢᱮᱥᱤᱱ ᱞᱮ ᱧᱟᱢ ᱢᱟ ᱟᱨ ᱱᱚᱝᱠᱟ ᱜᱮ ᱯᱷᱮᱥᱤᱞᱤᱴᱤ ᱞᱮ ᱧᱟᱢ ᱤᱫᱤ ᱢᱟ᱾ ᱛᱚ ᱥᱟᱱᱟᱢ ᱠᱚ ᱟᱯᱮ ᱠᱚᱦᱚᱸ ᱡᱩᱫᱤ ᱱᱚᱝᱠᱟ ᱜᱮ ᱢᱮᱥᱤᱱ ᱫᱚᱨᱠᱟᱨᱚᱜ ᱠᱟᱱᱟ ᱯᱮ, ᱮᱱᱠᱷᱟᱱ ᱥᱠᱨᱤᱱ ᱨᱮ ᱱᱚᱢᱵᱚᱨ ᱪᱟᱞᱟᱜ ᱠᱟᱱᱟ, ᱚᱱᱟ ᱱᱚᱢᱵᱚᱨ ᱨᱮ ᱠᱚᱱᱴᱟᱠᱴ ᱛᱟᱵᱚᱱ ᱯᱮ ᱟᱨ ᱜᱳᱵᱤᱱᱫᱚ ᱜᱚᱢᱠᱮ ᱥᱟᱞᱟᱜ ᱟᱨ ᱵᱩᱠᱤᱝ ᱞᱟᱹᱜᱤᱫ ᱛᱮ ᱯᱷᱳᱱ ᱯᱮ᱾ ᱟᱨ ᱡᱩᱫᱤ ᱱᱚᱰᱮ ᱯᱮ ᱦᱮᱡ ᱫᱟᱲᱮᱭᱟᱜᱼᱟ, ᱛᱚ ᱦᱮᱡ, ᱚᱱᱟ ᱢᱟ ᱟᱹᱰᱤ ᱱᱟᱯᱟᱭ ᱠᱟᱛᱷᱟ᱾ ᱦᱮᱡ ᱠᱟᱛᱮᱱ ᱟᱨᱚ ᱚᱱᱠᱟ ᱜᱮ ᱟᱹᱰᱤ ᱞᱮᱠᱟ ᱟᱯᱮ ᱦᱚᱸ ᱥᱩᱵᱤᱫᱷᱟ ᱯᱷᱮᱥᱤᱞᱤᱴᱤ ᱮᱢᱟ ᱯᱮᱭᱟᱭ᱾ ᱛᱚ ᱱᱚᱰᱮ ᱫᱷᱟᱹᱵᱤᱡ ᱜᱮ ᱵᱷᱤᱰᱤᱭᱳ᱾ ᱟᱫᱚ ᱵᱟᱹᱧ ᱵᱤᱞᱚᱢᱮᱜᱼᱟ, ᱟᱨ ᱡᱚᱛᱚ ᱠᱚᱧ ᱢᱮᱛᱟ ᱯᱮ ᱠᱟᱱᱟ, ᱱᱚᱣᱟ ᱤᱧᱟᱹᱜ ᱠᱤᱥᱟᱱ ᱰᱟᱭᱨᱤ ᱥᱟᱱᱛᱷᱟᱞᱤ ᱤᱭᱩᱴᱩᱵᱽ ᱪᱮᱱᱮᱞ ᱥᱟᱵᱥᱠᱨᱟᱭᱤᱵ ᱯᱮ, ᱥᱮᱭᱟᱨ ᱯᱮ ᱟᱨ ᱞᱟᱭᱤᱠ ᱯᱮ᱾ ᱡᱚᱦᱟᱨ᱾